ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱟᱨ ᱯᱮ ᱢᱟᱦᱟ, ᱯᱩᱱ ᱢᱟᱦᱟ ᱢᱚᱱᱮ ᱦᱚᱭ ᱦᱩᱭᱱᱟ, ᱯᱩᱱ ᱢᱚᱬᱮ ᱢᱟᱦᱟ ᱜᱟᱱ ᱦᱩᱭᱩᱜ ᱠᱟᱱᱟ ᱱᱟᱦᱟᱜ ᱵᱷᱤᱰᱤᱭᱳ ᱠᱚ ᱵᱟᱹᱧ ᱯᱳᱥᱴ ᱵᱟᱲᱟᱭᱮᱫ ᱛᱟᱵᱚᱱᱟ᱾ ᱛᱚ ᱩᱱᱟᱹᱜ ᱥᱚᱢᱚᱭ ᱢᱟ ᱵᱟᱯᱞᱟ ᱛᱟᱦᱮᱸ ᱠᱟᱱ ᱠᱷᱟᱹᱛᱤᱨ ᱵᱟᱹᱧ ᱯᱳᱥᱴᱮᱫ ᱛᱟᱵᱚᱱ ᱛᱟᱦᱮᱸᱫ᱾ ᱟᱨ ᱞᱟᱹᱭ ᱦᱚᱧ ᱞᱟᱹᱭ ᱟᱠᱟᱫ ᱯᱮ ᱛᱟᱵᱚᱱᱟ ᱠᱤ ᱟᱞᱮ ᱚᱲᱟᱜ ᱨᱮᱞᱮ ᱵᱟᱯᱞᱟᱜ ᱠᱟᱱᱟ ᱢᱮᱱᱛᱮ᱾ ᱛᱚ ᱚᱱᱟ ᱪᱤᱠᱟᱹ ᱵᱷᱤᱰᱤᱭᱳ ᱠᱚ ᱵᱟᱹᱧ ᱯᱳᱥᱴᱮᱫ ᱛᱟᱵᱚᱱ ᱛᱟᱦᱮᱸᱫ᱾ ᱟᱨ ᱵᱟᱯᱞᱟ ᱨᱮᱱᱟᱜ ᱯᱷᱩᱞ ᱵᱞᱚᱜ ᱟᱹᱰᱤ ᱵᱮᱥ ᱛᱤᱧ ᱨᱟᱠᱟᱵ ᱞᱮᱫ ᱛᱟᱦᱮᱸᱫ ᱡᱷᱚᱛᱚ ᱜᱮ, ᱡᱷᱚᱛᱚ ᱨᱤᱪᱩᱣᱟᱞᱥ ᱠᱚᱜᱮᱧ ᱠᱮᱯᱪᱟᱨ ᱨᱮᱱᱟᱜ ᱤᱧ ᱴᱨᱟᱭ ᱞᱮᱫ ᱛᱟᱦᱮᱸᱫ᱾ ᱟᱨ ᱟᱹᱰᱤ ᱵᱮᱥ ᱛᱮᱜᱮᱧ ᱠᱮᱯᱪᱟᱨ ᱦᱚᱧ ᱠᱮᱯᱪᱟᱨ ᱞᱮᱫ ᱛᱟᱦᱮᱸᱱ ᱜᱮ᱾ ᱛᱚ ᱟᱵᱚᱭᱤᱡ ᱡᱟᱦᱟᱸᱭ ᱱᱟᱦᱟᱜ ᱤᱨᱤᱞᱤᱧ ᱠᱩᱲᱤ ᱱᱟᱦᱟᱜ ᱵᱤᱴᱤ ᱜᱤᱫᱽᱨᱟᱹ, ᱩᱱᱤ ᱢᱟ ᱱᱟᱦᱟᱜ ᱠᱮᱣᱚᱱᱡᱷᱚᱨ ᱫᱤᱥᱚᱢ ᱨᱮᱵᱚᱱ ᱡᱟᱶᱟᱭ ᱠᱮᱫᱮᱭᱟ᱾ ᱛᱚ ᱩᱱᱤ ᱵᱤᱴᱤ ᱜᱤᱫᱽᱨᱟᱹ ᱤᱫᱤ ᱦᱚᱴᱚ ᱞᱟᱹᱜᱤᱫ ᱜᱮ ᱱᱟᱦᱟᱜ ᱡᱤᱭᱟᱹᱛ ᱵᱟᱨᱮᱛ ᱤᱧ ᱜᱮ ᱱᱟᱦᱟᱜ ᱦᱤᱞᱤ ᱫᱟᱫᱟᱧ ᱛᱟᱦᱮᱸ ᱠᱟᱱ ᱛᱟᱵᱚᱱᱟ᱾ ᱛᱚ ᱡᱤᱭᱟᱹᱛ ᱵᱟᱨᱮᱛ ᱨᱮᱦᱚᱸᱧ ᱪᱟᱞᱟᱣᱮᱱᱟ᱾ ᱟᱨ ᱪᱟᱞᱟᱣᱮᱱᱟᱞᱮ ᱱᱟᱦᱟᱜ ᱡᱤᱭᱟᱹᱛ ᱵᱟᱨᱮᱛᱚᱜ᱾ ᱛᱚ ᱚᱱᱟ ᱨᱟᱹᱥᱠᱟᱹ ᱵᱷᱤᱛᱤᱨ ᱨᱮ ᱟᱹᱰᱤ ᱢᱟᱨᱟᱝ ᱫᱩᱨᱜᱷᱚᱴᱚᱱᱟ ᱦᱚᱸ ᱜᱷᱚᱴᱟᱣᱮᱱᱟ ᱟᱵᱚ ᱥᱟᱶ᱾ ᱟᱨ ᱚᱱᱟ ᱨᱮᱱᱟᱜ ᱤᱯᱷᱮᱠᱴ ᱟᱵᱚ ᱡᱷᱚᱛᱚ ᱦᱚᱲ, ᱢᱟᱱᱮ ᱟᱞᱮ ᱡᱟᱦᱟᱸ ᱛᱤᱱᱟᱹᱜ ᱚᱱᱟ ᱜᱟᱹᱰᱤ ᱨᱮ ᱯᱨᱮᱡᱮᱱᱴ ᱞᱮ ᱛᱟᱦᱮᱸ ᱠᱟᱱᱟ, ᱡᱷᱚᱛᱚ ᱦᱚᱲ ᱪᱮᱛᱟᱱ ᱨᱮᱜᱮ ᱯᱟᱲᱟᱣᱮᱱ ᱜᱮᱭᱟ᱾ ᱛᱚ ᱠᱟᱛᱷᱟ ᱫᱚ ᱪᱮᱫ ᱦᱚᱸ ᱵᱟᱝ ᱠᱟᱱᱟ, ᱢᱤᱫᱴᱟᱝ ᱟᱹᱰᱤ ᱢᱟᱨᱟᱝ ᱦᱟᱫᱥᱟ ᱠᱷᱚᱱᱟᱜ ᱵᱟᱧᱪᱟᱣ ᱛᱮᱵᱚᱱ ᱦᱮᱡ ᱟᱠᱟᱱᱟ ᱵᱚᱱ᱾ ᱟᱨ ᱵᱟᱨᱥᱤᱧ ᱯᱮ ᱢᱟᱦᱟ ᱱᱟᱦᱟᱜ ᱱᱚᱣᱟ ᱪᱤᱠᱟᱹ ᱵᱷᱤᱰᱤᱭᱳ ᱵᱟᱹᱧ ᱟᱯᱞᱳᱰ ᱞᱮᱫᱼᱟ, ᱤᱱᱟᱹ ᱦᱟᱫᱥᱟ ᱯᱚᱨᱮ ᱦᱚᱸ᱾ ᱮᱠ ᱛᱚ ᱚᱸᱰᱮ ᱠᱷᱚᱱᱟᱜ ᱨᱤᱠᱚᱵᱷᱟᱨᱤ ᱦᱚᱸ ᱫᱚᱨᱠᱟᱨ ᱛᱟᱦᱮᱸ ᱠᱟᱱᱟ᱾ ᱟᱨ ᱧᱮᱞ ᱫᱟᱲᱮᱭᱟᱜ ᱠᱟᱱ ᱛᱤᱧᱟᱹ ᱯᱮ ᱢᱚᱪᱟ ᱛᱚ ᱠᱟᱹᱡ ᱨᱚᱲ ᱦᱚᱸ ᱵᱟᱹᱧ ᱫᱟᱲᱮᱭᱟᱜ ᱠᱟᱱ ᱛᱟᱵᱚᱱ ᱛᱟᱦᱮᱸᱫ᱾ ᱛᱚ ᱵᱷᱟᱹᱵᱤ ᱠᱮᱜᱼᱟᱹᱧ ᱪᱚᱞᱚ, ᱟᱵᱚᱨᱮᱱ ᱯᱷᱮᱢᱮᱞᱤ ᱠᱚ ᱡᱟᱦᱟᱱᱟᱜ ᱤᱭᱩᱴᱩᱵᱽ ᱯᱷᱮᱢᱮᱞᱤ ᱛᱟᱵᱚᱱ, ᱩᱱᱠᱩ ᱦᱚᱸ ᱠᱟᱹᱡ ᱟᱯ ᱴᱩ ᱰᱮᱴ ᱮᱢ ᱦᱩᱭᱩᱜᱼᱟ ᱠᱤ ᱟᱵᱚᱣᱟᱜ ᱱᱚᱜᱼᱚ ᱱᱚᱝᱠᱟ, ᱢᱟᱱᱮ ᱫᱩᱨᱜᱷᱚᱴᱚᱱᱟ ᱵᱚᱱ ᱥᱟᱢᱱᱟ ᱠᱮᱫ ᱠᱷᱟᱹᱛᱤᱨ ᱵᱷᱤᱰᱤᱭᱳ ᱵᱟᱵᱚ ᱵᱮᱱᱟᱣᱮᱫᱼᱟ᱾ ᱛᱚ ᱡᱮᱛᱮ ᱦᱤᱞᱳᱜ ᱜᱮ, ᱟᱵᱚ ᱪᱷᱳᱴᱟ ᱢᱳᱴᱟ ᱠᱨᱤᱭᱮᱴᱚᱨ ᱠᱟᱱᱟ ᱵᱚᱱ, ᱛᱚ ᱟᱵᱚᱨᱮᱱ ᱦᱚᱸ ᱠᱤᱪᱷᱩ ᱢᱮᱱᱟᱜ ᱠᱚ ᱛᱟᱵᱚᱱᱟ ᱡᱚᱴᱟᱣ ᱠᱚ, ᱡᱟᱦᱟᱸᱭ ᱠᱤ ᱟᱵᱚ ᱠᱚ ᱠᱩᱥᱤᱭᱟᱵᱚᱱᱟ᱾ ᱛᱚ ᱩᱱᱠᱩ ᱠᱚ ᱵᱟᱲᱟᱭ ᱦᱚᱪᱚ ᱥᱟᱱᱟ ᱠᱤᱫᱤᱧᱟ ᱠᱤ ᱱᱚᱜᱼᱚ ᱱᱚᱝᱠᱟᱱ ᱥᱤᱵᱷᱤᱭᱟᱨ ᱯᱨᱚᱵᱞᱮᱢ ᱠᱟᱹᱡ ᱯᱷᱮᱥ ᱦᱩᱭ ᱠᱟᱱᱟ, ᱠᱟᱹᱡ ᱮᱠᱥᱤᱰᱮᱱᱴ ᱦᱩᱭ ᱠᱟᱱᱟ᱾ ᱟᱫᱚ ᱚᱱᱟ ᱯᱩᱨᱟᱹ ᱢᱟᱱᱮ ᱥᱴᱳᱨᱤ ᱞᱮᱠᱟᱛᱤᱧ ᱞᱟᱹᱭᱟᱯᱮ ᱠᱷᱟᱱ, ᱜᱷᱚᱴᱚᱱᱟ ᱫᱚ ᱱᱚᱝᱠᱟ ᱜᱷᱚᱴᱟᱣ ᱠᱟᱱᱟ᱾ ᱛᱚ ᱥᱴᱳᱨᱤ ᱞᱮᱠᱟᱛᱤᱧ ᱞᱟᱹᱭᱟᱯᱮ ᱠᱷᱟᱱ, ᱠᱟᱛᱷᱟ ᱫᱚ ᱱᱚᱝᱠᱟ ᱦᱩᱭ ᱠᱟᱱ ᱛᱟᱵᱚᱱᱟ᱾ ᱪᱟᱞᱟᱣᱮᱱ ᱥᱳᱢᱵᱟᱨ, ᱢᱟᱱᱮ 19 ᱛᱟᱹᱨᱤᱠᱷ ᱦᱤᱞᱳᱜ, ᱵᱟᱹᱨᱭᱟᱹᱛ ᱠᱚ ᱦᱮᱡ ᱮᱱ ᱛᱟᱵᱚᱱᱟ ᱠᱮᱣᱚᱱᱡᱷᱚᱨ ᱫᱤᱥᱚᱢ ᱠᱷᱚᱱ᱾ ᱛᱚ ᱤᱱᱟᱹ ᱦᱤᱞᱳᱜ ᱱᱚᱰᱮ ᱤᱛᱩᱫ ᱥᱤᱸᱫᱩᱨ ᱠᱚ ᱪᱟᱵᱟ ᱵᱟᱲᱟ ᱠᱟᱛᱮ ᱟᱞᱮ ᱜᱮ ᱱᱟᱦᱟᱜ ᱤᱫᱤ ᱦᱚᱴᱚ ᱞᱮᱠᱟ ᱱᱟᱦᱟᱜ, ᱢᱟᱱᱮ ᱡᱤᱭᱟᱹᱛ ᱵᱟᱨᱮᱛ ᱦᱤᱥᱟᱹᱵ ᱛᱮᱞᱮ ᱪᱟᱞᱟᱣ ᱮᱱᱟᱞᱮ᱾ ᱟᱨ 20ᱴᱟᱜ ᱛᱟᱹᱨᱤᱠᱷ ᱦᱤᱞᱳᱜ ᱧᱤᱫᱟᱹ ᱚᱸᱰᱮ ᱠᱷᱚᱱ ᱞᱮ ᱩᱰᱩᱠ ᱮᱱᱟᱞᱮ 8ᱴᱟ ᱠᱚ ᱥᱚᱢᱚᱭ᱾ ᱵᱟᱝ, ᱛᱚ ᱤᱱᱟᱹ ᱯᱚᱨᱮᱛᱮ ᱱᱟᱦᱟᱜ ᱦᱮᱡ ᱦᱩᱭᱮᱱᱟ ᱱᱚᱰᱮ᱾ ᱛᱚ ᱚᱱᱛᱮ ᱠᱷᱚᱱ ᱫᱚ ᱱᱟᱦᱟᱜ ᱟᱹᱰᱤ ᱵᱮᱥ ᱛᱮᱜᱮ ᱱᱟᱦᱟᱜ ᱞᱮ ᱩᱰᱩᱠ ᱟᱠᱟᱱᱟᱞᱮ, ᱟᱹᱰᱤ ᱵᱮᱥ ᱛᱮᱜᱮ ᱡᱚᱛᱚᱱᱟᱜ ᱦᱩᱭᱮᱱᱟ᱾ ᱟᱨ ᱧᱤᱫᱟᱹ ᱚᱠᱛᱚ ᱩᱰᱩᱠ ᱦᱩᱭᱮᱱᱟ, ᱢᱟᱱᱮ ᱫᱚ ᱱᱚᱰᱮ ᱥᱮᱴᱮᱨ ᱥᱮᱴᱮᱨ ᱛᱮᱜᱮ ᱱᱟᱦᱟᱜ ᱥᱮᱛᱟᱜᱚᱜᱼᱟ᱾ ᱟᱫᱚ ᱦᱚᱨ ᱠᱚᱨᱮ ᱡᱤᱨᱟᱹᱣ ᱵᱟᱲᱟᱭᱮᱱᱟᱞᱮ, ᱢᱟᱱᱮ ᱱᱟᱦᱟᱜ ᱩᱱᱟᱹᱜ ᱡᱷᱟᱹᱞ ᱰᱨᱟᱭᱵᱷᱤᱝ ᱠᱟᱛᱮ ᱦᱤᱡᱩᱜᱼᱟᱭ ᱢᱤᱫᱴᱟᱝ ᱰᱨᱟᱭᱵᱷᱟᱨ ᱦᱚᱸ, ᱩᱱᱤ ᱦᱚᱸ ᱠᱟᱹᱡ ᱨᱤᱞᱟᱠᱥ ᱫᱚᱨᱠᱟᱨ, ᱟᱨ ᱟᱞᱮ ᱦᱚᱸ ᱫᱩᱲᱩᱵ ᱫᱩᱲᱩᱵ ᱛᱮᱞᱮ ᱞᱟᱸᱜᱟ ᱪᱟᱵᱟᱜᱼᱟ᱾ ᱚᱱᱟ ᱦᱤᱥᱟᱹᱵ ᱠᱟᱛᱮ ᱛᱟᱞᱟ ᱛᱟᱞᱟ ᱠᱚᱨᱮ, ᱵᱤᱪ ᱵᱤᱪ ᱠᱚᱨᱮ, ᱦᱚᱨ ᱠᱚᱨᱮ ᱟᱬᱜᱚ ᱠᱟᱛᱮ, ᱢᱟᱱᱮ ᱯᱷᱨᱩᱴᱤ ᱠᱚ ᱮᱢᱟᱱ ᱠᱚ, ᱚᱠᱚᱭ ᱠᱚᱫᱚ ᱯᱟᱱ ᱠᱚ ᱡᱚᱢ ᱥᱟᱱᱟᱭᱮᱫ ᱠᱚᱣᱟ, ᱚᱱᱠᱟ ᱡᱚᱢ ᱵᱟᱲᱟ ᱛᱮ, ᱟᱫᱚ ᱟᱞᱮ ᱡᱟᱦᱟᱸ ᱜᱟᱹᱰᱤ ᱨᱮᱞᱮ ᱛᱟᱦᱮᱸ ᱠᱟᱱᱟ, ᱚᱸᱰᱮ ᱫᱚ ᱮᱠᱷᱮᱱ ᱡᱤᱭᱟᱹᱛ ᱵᱟᱨᱮᱛ ᱠᱚ ᱜᱮᱞᱮ ᱛᱟᱦᱮᱸ ᱠᱟᱱᱟ᱾ ᱟᱨ ᱟᱞᱮ ᱱᱟᱦᱟᱜ ᱡᱟᱦᱟᱸ ᱞᱮ ᱟᱹᱜᱩ ᱨᱩᱣᱟᱹᱲᱮᱫ ᱠᱤᱱᱟ ᱱᱟᱦᱟᱜ ᱡᱟᱶᱟᱭ ᱵᱟᱹᱦᱩ, ᱩᱱᱠᱤᱱ ᱱᱟᱦᱟᱜ ᱢᱤᱫᱴᱟᱝ ᱜᱟᱹᱰᱤ ᱨᱮ, ᱩᱱᱠᱩ ᱱᱟᱦᱟᱜ ᱨᱟᱭᱵᱟᱨ ᱦᱟᱲᱟᱢ ᱟᱨ ᱟᱠᱚ ᱥᱮᱫᱤᱡ ᱱᱟᱦᱟᱜ ᱨᱟᱭᱵᱟᱨ ᱦᱟᱲᱟᱢ ᱟᱨ ᱱᱟᱦᱟᱜ ᱞᱩᱢᱛᱤᱡ ᱠᱚᱲᱟ ᱟᱨ ᱱᱟᱦᱟᱜ ᱟᱞᱮ ᱡᱟᱶᱟᱭ ᱜᱚᱢᱠᱮ ᱱᱟᱦᱟᱜ ᱟᱨ ᱵᱤᱴᱤ ᱛᱟᱞᱮ ᱱᱟᱦᱟᱜ᱾ ᱟᱨ ᱡᱟᱝ ᱯᱟᱸᱡᱟ ᱱᱟᱦᱟᱜ ᱡᱟᱦᱟᱸ ᱵᱟᱨ ᱦᱚᱲ ᱠᱤᱱ ᱪᱟᱞᱟᱜᱼᱟ, ᱩᱱᱠᱩ ᱫᱚ ᱢᱤᱫᱴᱟᱝ ᱜᱟᱹᱰᱤ ᱛᱮ ᱢᱟᱲᱟᱝ ᱛᱮᱠᱚ ᱦᱤᱡᱩᱜ ᱠᱟᱱ ᱛᱟᱦᱮᱸᱫ᱾ ᱟᱨ ᱟᱞᱮ ᱡᱟᱦᱟᱸ ᱡᱤᱭᱟᱹᱛ ᱵᱟᱨᱮᱛ ᱞᱮ ᱪᱟᱞᱟᱣ ᱠᱟᱱᱟ, ᱦᱤᱞᱤ ᱫᱟᱫᱟ, ᱫᱟᱹᱭ ᱛᱮᱧᱟᱝ ᱟᱨ ᱠᱟᱠᱟ ᱦᱚᱯᱚᱱ ᱟᱭᱳ ᱠᱚ ᱟᱨ ᱨᱟᱭᱵᱟᱨ ᱦᱟᱲᱟᱢ, ᱨᱟᱭᱵᱟᱨ ᱵᱩᱲᱦᱤ, ᱟᱞᱮ ᱢᱤᱫᱴᱟᱝ ᱜᱟᱹᱰᱤ ᱛᱮᱞᱮ ᱦᱤᱡᱩᱜ ᱠᱟᱱ ᱛᱟᱦᱮᱱ, ᱢᱟᱱᱮ ᱟᱴ ᱡᱚᱱ ᱢᱮᱢᱵᱟᱨ ᱢᱤᱫᱴᱟᱝ ᱜᱟᱹᱰᱤ ᱨᱮ᱾ ᱛᱚ ᱦᱟᱱᱛᱮ ᱠᱷᱚᱱ ᱫᱚ ᱵᱩᱜᱤ ᱜᱮᱞᱮ ᱦᱮᱡ ᱮᱱᱟᱞᱮ, ᱢᱟᱱᱮ ᱠᱮᱧᱡᱷᱤᱨ ᱠᱷᱚᱱ ᱫᱚ ᱱᱚᱰᱮ ᱫᱷᱟᱹᱵᱤᱡ᱾ ᱟᱞᱮ ᱱᱚᱣᱟ ᱚᱲᱟᱜ ᱠᱷᱚᱱᱟᱜ ᱱᱟᱦᱟᱜ 1 ᱠᱤᱞᱳᱢᱤᱴᱟᱨ ᱡᱷᱟᱹᱞ ᱨᱮ ᱠᱩᱪᱟᱹᱭ ᱡᱟᱦᱟᱸ ᱱᱟᱦᱟᱜ ᱵᱚᱱ ᱢᱮᱛᱟᱜ ᱠᱟᱱᱟ, ᱚᱸᱰᱮ ᱳᱵᱷᱟᱨ ᱵᱨᱤᱡᱽ ᱢᱮᱱᱟᱜᱼᱟ᱾ ᱚᱱᱟ ᱥᱩᱨ ᱨᱮ ᱪᱮᱫ ᱪᱤᱠᱟᱹ ᱟᱠᱟᱱᱟ ᱠᱤ ᱚᱱᱛᱮ ᱠᱷᱚᱱᱟᱜ ᱴᱨᱟᱠ ᱪᱟᱞᱟᱜ ᱠᱟᱱᱟ, ᱟᱞᱮᱭᱟᱜ ᱜᱟᱹᱰᱤ ᱫᱚ ᱴᱨᱟᱠ ᱯᱤᱪᱷᱮ ᱨᱮᱛᱮ ᱪᱟᱞᱟᱜ ᱠᱟᱱ ᱛᱟᱦᱮᱸᱱ᱾ ᱟᱫᱚ ᱱᱟᱦᱟᱜ ᱩᱱᱤ ᱳᱵᱷᱟᱨᱴᱮᱠ ᱞᱟᱹᱜᱤᱫ ᱱᱟᱦᱟᱜ, ᱢᱟᱱᱮ ᱴᱨᱟᱠ ᱡᱟᱦᱟᱸ ᱥᱯᱤᱰ ᱛᱮ ᱛᱟᱦᱮᱸ ᱠᱟᱱᱟ, ᱚᱱᱟ ᱥᱯᱤᱰ ᱩᱱᱠᱩ ᱥᱟᱢᱟᱝ ᱨᱮ ᱡᱟᱦᱟᱸ ᱯᱩᱞᱤᱥ ᱠᱚ ᱛᱟᱦᱮᱸ ᱠᱟᱱᱟ, ᱢᱟᱱᱮ ᱩᱱᱠᱩ ᱤᱭᱟᱹ ᱯᱩᱞᱤᱥ, ᱦᱚᱨᱚᱭᱟᱠᱚ ᱧᱤᱫᱟᱹ ᱡᱟᱦᱟᱸ, ᱩᱱᱠᱩ ᱴᱨᱟᱠ ᱵᱟᱞᱟ, ᱢᱟᱱᱮ ᱴᱨᱟᱠ ᱦᱚᱸ ᱯᱩᱨᱟᱹ ᱥᱯᱤᱰ ᱨᱮᱜᱮ ᱛᱟᱦᱮᱸ ᱠᱟᱱᱟ, ᱟᱞᱮᱭᱟᱜ ᱜᱟᱹᱰᱤ ᱦᱚᱸ ᱯᱩᱨᱟᱹ ᱥᱯᱤᱰ ᱨᱮᱜᱮ ᱛᱟᱦᱮᱸ ᱠᱟᱱᱟ᱾ ᱛᱚ ᱴᱨᱟᱠ ᱵᱟᱞᱟ ᱦᱩᱯᱴᱟᱹ ᱜᱮ ᱢᱟᱱᱮ ᱡᱟᱦᱟᱸ ᱜᱟᱹᱰᱤ ᱠᱚ ᱥᱞᱳ ᱜᱚᱫ ᱠᱟᱜᱼᱟ, ᱢᱟᱱᱮ ᱤᱭᱟᱹ ᱯᱩᱞᱤᱥ ᱵᱟᱞᱟ ᱦᱟᱹᱛᱤ ᱠᱚ ᱫᱮᱠᱷᱟᱣ ᱫᱮ ᱠᱷᱟᱱ ᱴᱨᱟᱠ ᱵᱟᱞᱟᱭ ᱥᱞᱳ ᱜᱚᱫ ᱠᱟᱜᱼᱟ, ᱟᱞᱮᱭᱟᱜ ᱜᱟᱹᱰᱤ ᱨᱤᱱᱤᱡ ᱰᱨᱟᱭᱵᱷᱟᱨ ᱛᱟᱞᱮ ᱩᱱᱤ ᱵᱟᱭ ᱠᱟᱴ ᱫᱟᱲᱮᱭᱟᱜᱼᱟ᱾ ᱢᱟᱱᱮ ᱚᱸᱰᱮ ᱥᱤᱫᱷᱟᱹ ᱛᱩᱠᱩᱡ ᱟᱛᱮ ᱯᱷᱟᱹᱱᱴᱤᱞ ᱠᱟᱱᱟᱞᱮ ᱟᱹᱰᱤ ᱥᱟᱺᱜᱤᱧ ᱰᱤᱵᱷᱟᱭᱰᱟᱨ ᱥᱩᱨ ᱥᱮᱱ ᱫᱚᱱ ᱠᱟᱛᱮ ᱞᱮ ᱪᱟᱞᱟᱣ ᱟᱠᱟᱱ ᱛᱟᱞᱮᱭᱟ᱾ ᱛᱚ ᱱᱚᱝᱠᱟᱱ ᱚᱵᱚᱥᱛᱷᱟ ᱨᱮ ᱢᱟᱱᱮ ᱪᱮᱫ ᱚᱠᱚᱭ ᱦᱚᱸ ᱤᱭᱟᱹ ᱦᱟᱱᱛᱮ ᱰᱳᱨ ᱦᱚᱸ ᱞᱚᱠ ᱮᱱ ᱛᱟᱞᱮᱭᱟ ᱟᱨ ᱮᱥᱤ ᱞᱮ ᱪᱟᱹᱞᱩ ᱞᱮᱫ ᱛᱟᱦᱮᱱ, ᱯᱩᱨᱟᱹ ᱜᱟᱹᱰᱤ ᱥᱟᱨᱟ ᱫᱷᱩᱣᱟᱹ ᱜᱮ ᱫᱷᱩᱣᱟᱹ ᱧᱮᱞ ᱞᱮᱱᱟ᱾ ᱪᱟᱠᱟ ᱴᱷᱩᱭᱮᱱ ᱠᱷᱟᱹᱛᱤᱨ ᱰᱤᱵᱷᱟᱭᱰᱟᱨ ᱴᱷᱮᱱ ᱟᱴᱠᱟᱣ ᱱᱟᱞᱮ, ᱵᱟᱠᱷᱟᱱ ᱰᱨᱚᱯ ᱠᱟᱛᱮ ᱞᱮ ᱯᱟᱨᱚᱢ ᱠᱚᱜᱼᱟ᱾ ᱡᱩᱫᱤ ᱯᱟᱞᱴᱤ ᱠᱚᱜ ᱛᱟᱞᱮᱭᱟ ᱜᱟᱹᱰᱤ, ᱯᱩᱨᱟᱹ ᱡᱚᱛᱚ ᱦᱚᱲ ᱜᱮ ᱜᱚᱡ ᱟᱛᱮ ᱜᱮᱞᱮ ᱨᱩᱣᱟᱹᱲ ᱠᱚᱜᱼᱟ, ᱜᱚᱡ ᱦᱚᱲᱢᱚ ᱜᱮ ᱨᱩᱣᱟᱹᱲ ᱠᱚᱜ ᱛᱟᱞᱮᱭᱟ᱾ ᱛᱚ ᱤᱧ ᱥᱟᱭᱤᱰ ᱨᱤᱧ ᱛᱟᱦᱮᱸ ᱠᱟᱱᱟ ᱟᱨ ᱢᱤᱫᱴᱟᱝ ᱵᱟᱹᱵᱩ ᱜᱤᱫᱽᱨᱟᱹ ᱱᱟᱦᱟᱜ, ᱤᱨᱤᱞᱤᱧ ᱠᱩᱲᱤ ᱡᱟᱶᱟᱭ ᱱᱟᱦᱟᱜ ᱡᱟᱦᱟᱸᱭ ᱱᱟᱦᱟᱜ, ᱟᱞᱮ ᱱᱤᱡᱮᱨ ᱤᱨᱤᱞᱤᱧ ᱠᱩᱲᱤ ᱡᱟᱶᱟᱭ ᱜᱮ ᱱᱟᱦᱟᱜ ᱵᱟᱹᱵᱩ ᱱᱟᱦᱟᱜ ᱡᱟᱦᱟᱸᱭ, ᱩᱱᱤ ᱟᱨ ᱤᱧ᱾ ᱩᱱᱤ ᱢᱤᱛᱟᱹᱧ ᱠᱟᱱᱟ, "ᱮ ᱫᱟᱹᱭ ᱡᱷᱤᱡ ᱵᱤᱱ, ᱫᱟᱹᱭ ᱡᱷᱤᱡ ᱵᱤᱱ", ᱢᱮᱛᱟᱭ ᱠᱟᱹᱱᱟᱹᱧ, "ᱮ ᱵᱟᱹᱵᱩ ᱞᱚᱠ ᱠᱟᱱᱟ, ᱵᱟᱹᱞᱤᱧ ᱡᱷᱤᱡ ᱫᱟᱲᱮᱭᱟᱜ ᱠᱟᱱᱟ, ᱢᱟ ᱫᱟᱹᱭ ᱡᱷᱤᱡ ᱵᱤᱱ" ᱢᱮᱱᱮᱫᱼᱟᱭ᱾ ᱟᱫᱚ ᱡᱷᱤᱡ ᱠᱮᱜ ᱟᱹᱧ ᱞᱚᱠ ᱡᱟᱦᱟᱸ ᱞᱮᱠᱟ, ᱵᱮᱴᱤᱧ ᱥᱟᱵ ᱠᱮᱫᱮᱭᱟ ᱟᱨᱤᱧ ᱩᱰᱩᱠ ᱮᱱᱟ, ᱯᱷᱳᱱ ᱠᱚᱧ ᱥᱟᱵ ᱛᱚᱨᱟ ᱠᱮᱫᱟ᱾ ᱟᱫᱚ ᱱᱟᱦᱟᱜ ᱥᱩᱨ ᱨᱮᱜᱮ ᱮᱠᱥᱤᱰᱮᱱᱴ ᱦᱩᱭ ᱠᱟᱱᱟ, ᱛᱚ ᱚᱲᱟᱜ ᱠᱷᱚᱱ ᱫᱚ 1 ᱠᱤᱞᱳᱢᱤᱴᱟᱨ ᱡᱷᱟᱹᱞ ᱨᱮ, ᱚᱱᱟ ᱪᱤᱠᱟᱹ ᱱᱟᱦᱟᱜ ᱟᱫᱚ ᱱᱟᱦᱟᱜ ᱵᱟᱵᱟᱧ ᱯᱷᱳᱱᱟᱭ ᱠᱟᱱᱟ᱾ ᱛᱟᱨᱯᱚᱨᱮ ᱧᱮᱞ ᱮᱫ ᱟᱹᱧ ᱡᱮ ᱤᱧᱟᱹᱜ ᱯᱷᱳᱱ ᱯᱩᱨᱟᱹ ᱜᱮᱡᱮᱨ ᱪᱟᱵᱟ ᱟᱠᱟᱱᱟ᱾ ᱚᱱᱟ ᱰᱨᱟᱭᱵᱷᱟᱨ ᱡᱟᱦᱟᱸ ᱥᱤᱴ ᱨᱮ ᱫᱩᱲᱩᱵ ᱟᱭ, ᱚᱱᱟ ᱥᱤᱴ ᱨᱮ ᱡᱚ ᱪᱮᱱ ᱠᱚ ᱛᱟᱦᱮᱱᱟ ᱠᱚᱵᱷᱟᱨ ᱨᱮ, ᱚᱱᱟ ᱵᱷᱤᱛᱤᱨ ᱨᱮ ᱤᱧᱟᱹᱜ ᱵᱷᱮᱱᱴᱤ ᱟᱨ ᱤᱭᱟᱹ ᱫᱚ ᱯᱷᱳᱱ ᱫᱚᱧ ᱥᱟᱢᱵᱟᱣ ᱞᱮᱫ ᱛᱟᱦᱮᱱ᱾ ᱛᱚ ᱚᱱᱟ ᱫᱚ ᱯᱩᱨᱟᱹ ᱚᱵᱚᱥᱛᱷᱟ ᱵᱟᱹᱪᱩᱜ ᱟᱱᱟ, ᱯᱩᱨᱟᱹ ᱰᱤᱥᱯᱞᱮ ᱠᱚ ᱡᱚᱛᱚ ᱯᱷᱟᱴᱟᱣ ᱛᱮ ᱠᱩᱠᱩᱡ ᱪᱟᱵᱟ ᱟᱠᱟᱱᱟ᱾ ᱛᱚ ᱯᱷᱳᱱ ᱨᱮᱱᱟᱜ ᱚᱯᱥᱚᱱ ᱦᱚᱸ ᱵᱟᱭ ᱛᱟᱦᱮᱸ ᱞᱮᱱᱟ ᱤᱧ ᱴᱷᱮᱱ ᱠᱤ ᱚᱠᱚᱭ ᱠᱚ ᱤᱧ ᱤᱱᱯᱷᱚᱨᱢᱟᱭᱟ ᱱᱚᱝᱠᱟ ᱦᱩᱭᱮᱱᱟ ᱢᱮᱱᱛᱮ᱾ ᱟᱨ ᱤᱧᱤᱧ ᱦᱩᱨᱤᱭᱮᱫᱼᱟ, ᱞᱚᱜᱚᱱ ᱩᱰᱩᱠᱚᱜ ᱯᱮ, ᱜᱚᱡ ᱪᱟᱵᱟᱭᱮᱱᱟ ᱵᱚᱱ, ᱞᱚᱜᱚᱱ ᱞᱚᱜᱚᱱ ᱡᱟᱹᱯᱤᱫ ᱞᱮᱫᱼᱟ ᱠᱚ ᱡᱚᱛᱚ ᱦᱚᱲ᱾ ᱛᱚ ᱩᱱᱤ ᱡᱟᱦᱟᱸᱭ ᱱᱟᱦᱟᱜ ᱤᱨᱤᱞᱤᱧ ᱠᱩᱲᱤ ᱡᱟᱶᱟᱭ, ᱩᱱᱤᱜᱮ ᱜᱚᱦᱚᱲ ᱩᱰᱩᱠ ᱵᱟᱲᱟ ᱠᱟᱜ ᱠᱚᱣᱟᱭ ᱡᱚᱛᱚ᱾ ᱟᱨ ᱡᱚᱛᱚ ᱦᱚᱲ ᱜᱮᱞᱮ ᱵᱟᱡᱟᱣ ᱠᱟᱱᱟ, ᱠᱤᱱᱛᱩ ᱩᱱᱤ ᱰᱨᱟᱭᱵᱷᱟᱨ ᱡᱟᱦᱟᱸᱭ, ᱩᱱᱤ ᱫᱚ ᱯᱩᱨᱟᱹ ᱢᱟᱱᱮ ᱯᱩᱨᱟᱹ ᱥᱤᱵᱷᱤᱭᱟᱨ ᱤᱭᱟᱹ ᱛᱮᱜᱮ᱾ ᱟᱨ ᱦᱟᱡᱵᱮᱱᱰ ᱫᱚ ᱰᱨᱟᱭᱵᱷᱟᱨ ᱥᱟᱞᱟᱜ ᱯᱷᱨᱚᱱᱴ ᱥᱤᱴ ᱨᱮ ᱫᱩᱲᱩᱵ ᱞᱮᱱ ᱛᱟᱦᱮᱱᱟ, ᱩᱱᱤ ᱫᱚ ᱯᱩᱨᱟᱹᱭ ᱢᱟᱱᱮ ᱛᱮᱱ ᱟᱠᱟᱱᱟᱭ, ᱡᱟᱸᱠᱟᱣ ᱟᱠᱟᱱᱟᱭ, ᱩᱱᱤ ᱵᱟᱭ ᱩᱰᱩᱠ ᱫᱟᱲᱮᱭᱟᱜ ᱠᱟᱱᱟ᱾ ᱩᱱᱤ ᱤᱨᱤᱞᱤᱧ ᱠᱩᱲᱤ ᱡᱟᱶᱟᱭ ᱜᱮ ᱩᱱᱤ ᱜᱮ ᱜᱚᱦᱚᱲ ᱩᱰᱩᱠ ᱵᱟᱲᱟ ᱠᱟᱫᱮᱭᱟᱭ᱾ ᱛᱚ ᱯᱟᱹᱪᱷᱞᱟᱹ ᱥᱤᱴ ᱰᱨᱟᱭᱵᱷᱟᱨ ᱚᱱᱟ ᱮᱰᱡᱟᱥᱴ ᱜᱟᱱᱚᱜᱼᱟ ᱥᱤᱴ ᱠᱚ, ᱛᱚ ᱰᱨᱟᱭᱵᱷᱟᱨ ᱦᱚᱸ ᱯᱩᱨᱟᱹᱭ ᱛᱮᱱ ᱴᱷᱤᱠ ᱠᱟᱱᱟ, ᱢᱟᱱᱮ ᱚᱱᱟ ᱪᱚᱠᱲᱮ ᱪᱟᱵᱟ ᱠᱟᱛᱮ ᱯᱩᱨᱟᱹ ᱞᱟᱴᱷᱟ ᱩᱛᱟᱹᱨ ᱟᱠᱟᱱᱟᱭ᱾ ᱤᱱᱟᱹᱠᱷᱟᱱ ᱫᱚ ᱚᱱᱟ ᱥᱤᱴ ᱮᱰᱡᱟᱥᱴ ᱜᱟᱱᱚᱜᱼᱟ ᱢᱮᱱᱛᱮ, ᱛᱚ ᱥᱤᱴ ᱮᱰᱡᱟᱥᱴ ᱠᱮᱫᱼᱟᱭ ᱤᱨᱤᱞᱤᱧ ᱠᱩᱲᱤ ᱡᱟᱶᱟᱭ ᱟᱨ ᱜᱚᱦᱚᱲ ᱩᱰᱩᱠ ᱠᱟᱛᱮ, ᱢᱟᱱᱮ ᱥᱤᱴ ᱮ ᱮᱰᱡᱟᱥᱴ ᱠᱮᱫ ᱠᱷᱟᱱ ᱰᱨᱟᱭᱵᱷᱟᱨ ᱟᱡ ᱛᱮᱜᱮ ᱟᱬᱜᱚᱭᱮᱱᱟᱭ᱾ ᱟᱫᱚ ᱟᱬᱜᱚ ᱠᱟᱛᱮ ᱢᱮᱱᱮᱫᱼᱟᱭ, ᱚᱠᱚᱭ ᱠᱚ ᱪᱮᱫ ᱠᱚᱯᱮ ᱵᱟᱡᱟᱣ ᱠᱟᱱᱟ? ᱟᱡ ᱮ ᱵᱟᱡᱟᱣ ᱠᱟᱱᱟ, ᱚᱱᱟ ᱫᱚ ᱱᱟᱦᱟᱜ ᱵᱟᱭ ᱫᱷᱚᱨᱟᱜᱼᱟ᱾ ᱛᱟᱨᱯᱚᱨᱮ ᱤᱱᱠᱟᱹ ᱤᱱᱠᱟᱹ ᱛᱮᱜᱮ ᱵᱟᱹᱭ ᱵᱟᱹᱭ ᱛᱮ ᱢᱟᱭᱟᱢ ᱢᱟ ᱯᱩᱨᱟᱹ ᱦᱟᱫ ᱦᱟᱫ ᱡᱚᱨᱚᱭᱮᱱ ᱛᱟᱭᱟ ᱵᱚᱦᱚᱜ ᱠᱷᱚᱱᱟᱜ᱾ ᱛᱚ ᱚᱸᱰᱮ ᱜᱮ ᱩᱱᱤ ᱫᱚ ᱫᱩᱲᱩᱵ ᱩᱛᱟᱹᱨ ᱮᱱᱟᱭ᱾ ᱟᱨ ᱟᱞᱮ ᱠᱚᱦᱚᱸ, ᱤᱧ ᱦᱚᱸ ᱵᱤᱴᱤᱧ ᱠᱚᱭᱚᱜ ᱠᱟᱱᱟ᱾ ᱛᱚ ᱵᱤᱴᱤᱭᱟᱜ ᱵᱚᱦᱚᱜ ᱦᱚᱸ ᱯᱩᱨᱟᱹ ᱢᱟᱱᱮ ᱢᱟᱭᱟᱢ ᱥᱚᱨᱚ ᱥᱚᱨᱚ ᱠᱟᱱᱟ, ᱠᱤᱱᱛᱩ ᱦᱩᱰᱤᱧ ᱦᱩᱰᱤᱧ ᱜᱮ ᱠᱷᱟᱞ ᱠᱟᱱᱟ, ᱠᱤᱱᱛᱩ ᱩᱱᱟᱹᱜ ᱚᱠᱛᱚ ᱥᱚᱠᱛᱚ ᱢᱟᱭᱟᱢ ᱡᱚᱨᱚᱭᱮᱱᱟ᱾ ᱛᱚ ᱢᱤᱫ ᱜᱷᱟᱹᱲᱤᱡ ᱢᱤᱫᱴᱟᱝ ᱟᱭᱳ ᱞᱟᱹᱜᱤᱫ ᱫᱚ ᱱᱟᱦᱟᱜ ᱢᱤᱫᱴᱟᱝ ᱜᱤᱫᱽᱨᱟᱹ ᱡᱩᱫᱤ ᱡᱟᱦᱟᱸ ᱪᱤᱠᱟᱹᱜ ᱠᱟᱱᱟ ᱱᱟᱦᱟᱜ, ᱟᱹᱰᱤ ᱡᱳᱨ ᱫᱩᱠ ᱜᱮ ᱵᱩᱡᱷᱟᱹᱜᱼᱟ᱾ ᱛᱚ ᱯᱩᱨᱟᱹᱧ ᱚᱛᱟ ᱫᱚᱦᱚ ᱠᱮᱫ ᱛᱟᱭᱟ, ᱤᱧ ᱢᱮᱱᱟ ᱪᱟᱵᱟᱭᱮᱱ ᱛᱤᱧᱟᱹ ᱜᱤᱫᱽᱨᱟᱹ ᱫᱚ᱾ ᱟᱫᱚ ᱢᱮᱱᱠᱷᱟᱱ 10 ᱢᱤᱱᱤᱴ ᱜᱟᱱ ᱯᱚᱨᱮ ᱡᱚᱠᱷᱚᱱ ᱛᱤᱧ ᱥᱟᱦᱟ ᱠᱮᱜᱼᱟ, ᱢᱟᱭᱟᱢ ᱢᱟ ᱜᱚᱴᱟ ᱱᱚᱣᱟ ᱛᱤ ᱠᱚ ᱯᱮᱨᱮᱡ ᱪᱟᱵᱟᱭᱮᱱᱟ᱾ ᱟᱫᱚ ᱡᱚᱠᱷᱚᱱ ᱱᱚᱝᱠᱟ ᱛᱤ ᱥᱟᱦᱟ ᱛᱮ ᱱᱟᱦᱟᱜ ᱱᱚᱝᱠᱟ ᱠᱟᱹᱡ ᱡᱚᱫ ᱯᱟᱨᱪᱷᱟ ᱛᱤᱧ ᱧᱮᱞ ᱠᱮᱜᱼᱟ, ᱵᱟᱝ, ᱵᱮᱱᱰᱮᱨ ᱟᱠᱟᱱᱟᱭ, ᱵᱟᱭ ᱤᱭᱟᱹ ᱟᱠᱟᱱᱟ, ᱵᱟᱭ ᱵᱷᱩᱜᱟᱹᱜ ᱟᱠᱟᱱᱟ᱾ ᱛᱚ ᱤᱱᱟᱹ ᱯᱚᱨᱮ ᱟᱢᱵᱩᱞᱮᱱᱥ ᱠᱚ ᱯᱷᱳᱱ ᱵᱟᱲᱟ ᱠᱟᱛᱮ ᱦᱚᱥᱯᱤᱴᱟᱞ ᱠᱚᱠᱚ ᱤᱫᱤ ᱵᱟᱲᱟ ᱠᱮᱫ ᱞᱮᱛᱮ ᱱᱟᱦᱟᱜ ᱴᱷᱤᱠ ᱜᱮ ᱢᱮᱱᱟᱜ ᱞᱮᱭᱟ ᱱᱟᱦᱟᱜ᱾ ᱟᱫᱚ ᱚᱱᱟ ᱪᱤᱠᱟᱹ ᱵᱷᱤᱰᱤᱭᱳ ᱠᱚ ᱵᱟᱹᱧ ᱰᱟᱞᱟᱣᱮᱫ ᱛᱟᱦᱮᱸᱫ᱾ ᱟᱨ ᱱᱩᱭ ᱛᱚᱨᱟ ᱵᱤᱴᱤ ᱱᱟᱦᱟᱜ ᱚᱸᱰᱮ ᱵᱟᱡᱟᱣ ᱧᱚᱜ ᱟᱠᱟᱱᱟᱭ ᱱᱟᱦᱟᱜ ᱛᱟᱵᱚᱱ᱾ ᱟᱫᱚ ᱱᱮᱜᱼᱮ ᱱᱤᱝᱠᱟᱹ ᱥᱤᱪᱩᱭᱮᱥᱚᱱ ᱦᱩᱭ ᱟᱠᱟᱱ ᱛᱟᱵᱚᱱᱟ᱾ ᱢᱟᱢᱟ ᱰᱟᱠᱩᱪᱚᱱ᱾ ᱢᱟᱢᱟ ᱰᱟᱠᱩᱪᱚᱱ᱾ ᱢᱟᱹᱡᱷᱤ ᱵᱟᱝ᱾ ᱛᱚ ᱟᱯᱮ ᱠᱚ ᱵᱟᱲᱟᱭ ᱞᱟᱹᱜᱤᱫ ᱱᱟᱦᱟᱜ ᱱᱚᱣᱟ ᱵᱷᱤᱰᱤᱭᱳ ᱫᱚᱧ ᱰᱟᱞᱟ ᱠᱮᱜᱼᱟ᱾ ᱟᱨ ᱞᱟᱭᱤᱯᱷ ᱨᱮᱱᱟᱜ ᱟᱹᱰᱤ ᱢᱟᱨᱟᱝ ᱮᱠᱥᱯᱮᱨᱤᱭᱮᱱᱥ ᱱᱟᱦᱟᱜ ᱢᱟᱱᱮ ᱯᱷᱮᱥ ᱦᱩᱭᱱᱟ, ᱮᱠᱥᱤᱰᱮᱱᱴᱟᱞ ᱠᱮᱥ ᱠᱚ᱾ ᱟᱫᱚ ᱱᱟᱦᱟᱜ ᱛᱤᱱᱟᱹᱜ ᱫᱤᱱ ᱪᱚᱝ ᱱᱟᱦᱟᱜ ᱱᱚᱝᱠᱟ ᱞᱩᱴᱤ ᱠᱚᱫᱚ ᱜᱚᱪᱚᱲᱮ ᱛᱟᱦᱮᱱ ᱛᱟᱵᱚᱱᱟ᱾ ᱟᱨ ᱵᱳᱫᱷᱚᱭ ᱢᱟᱱᱮ ᱨᱩᱣᱟᱹ ᱦᱮᱡ ᱧᱟᱧᱟᱢ ᱠᱟᱱᱟ ᱱᱚᱣᱟ ᱦᱟᱹᱥᱩ ᱠᱚ ᱠᱷᱟᱹᱛᱤᱨ᱾ ᱛᱚ ᱧᱮᱞ ᱦᱩᱭᱩᱜᱼᱟ, ᱜᱟᱯᱟ ᱢᱮᱭᱟᱝ ᱠᱚᱛᱮ ᱪᱟᱞᱟᱣ ᱛᱮ ᱫᱚᱥᱨᱟ ᱪᱮᱠᱟᱯ ᱵᱟᱲᱟ ᱦᱩᱭᱩᱜᱼᱟ, ᱮᱠᱥᱨᱮ ᱵᱟᱜᱮᱨᱟ᱾ ᱠᱟᱹᱡ ᱦᱟᱡᱵᱮᱱᱰ ᱦᱚᱸ ᱠᱚᱲᱟᱢ ᱠᱚ ᱦᱟᱹᱥᱩ ᱵᱟᱲᱟᱭ ᱠᱟᱱᱟ, ᱤᱱᱠᱟᱹ ᱯᱨᱚᱵᱞᱮᱢ ᱠᱚ ᱦᱩᱭᱩᱜ ᱠᱟᱱᱟ᱾ ᱛᱚ ᱦᱚᱥᱯᱤᱴᱟᱞ ᱠᱷᱚᱱᱟᱜ ᱫᱚ ᱱᱟᱦᱟᱜ ᱤᱱᱟᱹ ᱦᱤᱞᱳᱜ ᱪᱮᱠᱟᱯ ᱵᱟᱲᱟ ᱛᱮ ᱤᱧᱡᱮᱠᱥᱚᱱ ᱠᱚ ᱥᱮᱞᱟᱭᱤᱱ ᱠᱚ ᱚᱠᱚᱭ ᱠᱚ ᱪᱮᱫ ᱠᱚ ᱦᱟᱛᱟᱣ ᱵᱟᱲᱟ ᱛᱮᱞᱮ ᱦᱮᱡ ᱮᱱᱟᱞᱮ᱾ ᱟᱫᱚ ᱱᱤᱭᱟᱹ ᱯᱚᱨᱮ ᱱᱤᱡᱮ ᱛᱮᱦᱚᱸ ᱢᱤᱫ ᱡᱚᱠᱷᱟ ᱫᱚ ᱱᱟᱦᱟᱜ ᱧᱮᱞ ᱦᱚᱪᱚ ᱦᱩᱭᱩᱜ ᱜᱮᱭᱟ᱾ ᱟᱨ ᱩᱱᱤ ᱰᱨᱟᱭᱵᱷᱟᱨ ᱛᱟᱞᱮ ᱡᱟᱦᱟᱸᱭ ᱛᱟᱦᱮᱸ ᱠᱟᱱᱟ, ᱩᱱᱤ ᱫᱚ ᱱᱟᱦᱟᱜ ᱠᱚ ᱤᱫᱤ ᱠᱟᱫᱮᱭᱟ ᱠᱚ ᱠᱚᱴᱚᱠ, ᱯᱩᱨᱟᱹ ᱥᱤᱨᱤᱭᱟᱥ ᱠᱚᱱᱰᱤᱥᱚᱱ ᱨᱮᱜᱮ ᱢᱮᱱᱟᱭᱟ ᱩᱱᱤ ᱫᱚ᱾ ᱮ ᱵᱤᱴᱤ, ᱦᱤᱡᱩᱜ ᱵᱮᱱ᱾ ᱛᱚ ᱛᱮᱦᱮᱧ ᱫᱚ ᱱᱤᱭᱟᱹ ᱟᱯ ᱴᱩ ᱰᱮᱴ ᱜᱤᱧ ᱵᱟᱲᱟᱭ ᱦᱚᱪᱚ ᱠᱮᱫ ᱯᱮᱭᱟ, ᱞᱟᱭᱤᱯᱷ ᱨᱮ ᱪᱮᱫ ᱪᱤᱠᱟᱹᱜᱼᱟ ᱢᱤᱫ ᱜᱷᱟᱹᱲᱤᱡ ᱨᱮ ᱪᱮᱫ ᱦᱚᱸ ᱵᱟᱝ ᱵᱟᱲᱟᱭᱚᱜᱼᱟ᱾ ᱟᱨ ᱡᱩᱫᱤ ᱤᱱᱟᱹ ᱦᱤᱞᱳᱜ ᱞᱮ ᱡᱟᱦᱟᱸ ᱪᱤᱠᱟᱹ ᱠᱚᱜ ᱠᱷᱟᱱ ᱫᱚ ᱛᱮᱦᱮᱧ ᱫᱚ ᱦᱩᱱᱟᱹᱝ ᱟᱯᱮ ᱥᱟᱢᱟᱝ ᱨᱮᱫᱚ ᱤᱧ ᱫᱚ ᱦᱮᱡ ᱠᱟᱛᱮ ᱱᱚᱝᱠᱟ ᱠᱟᱛᱷᱟ ᱵᱟᱹᱧ ᱞᱟᱹᱭ ᱫᱟᱲᱮᱭᱟᱜ ᱜᱮᱭᱟ᱾ ᱛᱚ ᱪᱟᱸᱫᱚ ᱵᱚᱸᱜᱟ ᱦᱟᱜ ᱫᱟᱭᱟᱛᱮ ᱟᱨ ᱟᱯᱮ ᱠᱚᱣᱟᱜ ᱛᱷᱩᱢ ᱫᱟᱲᱮ ᱠᱚᱛᱮ ᱯᱟᱞᱮᱱ ᱟᱯᱮ ᱠᱚᱣᱟᱜ ᱜᱚᱨᱚᱡᱽ ᱫᱩᱞᱟᱹᱲ ᱠᱚ ᱢᱮᱱᱟᱜ ᱛᱮ ᱤᱧ ᱪᱮᱛᱟᱱ ᱨᱮ ᱪᱟᱸᱫᱚ ᱵᱚᱸᱜᱟ ᱵᱮᱥ ᱛᱮᱜᱮ ᱟᱹᱜᱩ ᱨᱩᱣᱟᱹᱲ ᱠᱟᱜ ᱠᱚᱣᱟ, ᱤᱧ ᱨᱮᱱ ᱯᱷᱮᱢᱮᱞᱤ ᱦᱚᱸ ᱵᱮᱥ ᱛᱮᱜᱮ ᱟᱹᱜᱩ ᱟᱠᱟᱫ ᱠᱚᱣᱟ᱾ ᱛᱚ ᱤᱱᱟᱹᱜᱮ ᱵᱟᱲᱟᱭ ᱦᱚᱪᱚ ᱨᱮᱱᱟᱜ ᱛᱟᱦᱮᱸ ᱠᱟᱱᱟ᱾ ᱟᱨ ᱤᱧᱟᱹᱜ ᱯᱷᱳᱱ ᱨᱮᱱᱟᱜ ᱚᱵᱚᱥᱛᱟ, ᱡᱟᱦᱟᱸ ᱯᱷᱳᱱ ᱛᱮ ᱵᱷᱤᱰᱤᱭᱳᱧ ᱵᱮᱱᱟᱣ ᱞᱟᱹᱜᱤᱫ ᱚᱱᱟ 2 ᱪᱟᱸᱫᱚ 3 ᱪᱟᱸᱫᱚ ᱢᱟᱲᱟᱝ ᱨᱮ ᱛᱟᱞᱮ, ᱚᱱᱟ ᱫᱚ ᱱᱚᱜᱼᱚ ᱱᱚᱝᱠᱟ ᱚᱵᱚᱥᱛᱟ ᱨᱮ ᱢᱮᱱᱟᱜ ᱛᱟᱵᱚᱱᱟ, ᱯᱩᱨᱟᱹ ᱯᱷᱚᱞᱴ ᱪᱟᱵᱟ ᱞᱮᱱ ᱛᱟᱵᱚᱱ ᱛᱟᱦᱮᱸᱫ ᱯᱷᱳᱱ ᱠᱚ᱾ ᱟᱫᱚ ᱪᱮᱫ ᱦᱚᱸ ᱱᱤᱛᱚᱜ ᱫᱚ ᱱᱚᱣᱟ ᱨᱮᱫᱚ ᱪᱮᱫ ᱦᱚᱸ ᱯᱷᱟᱝᱥᱚᱱ ᱵᱟᱭ ᱦᱩᱭᱩᱜ ᱠᱟᱱᱟ᱾ ᱛᱚ ᱱᱟᱣᱟ ᱢᱳᱵᱟᱭᱤᱞ ᱢᱟ ᱚᱱᱟ ᱠᱷᱟᱨᱟᱯᱚᱜᱼᱟ, ᱪᱮᱫ ᱦᱚᱸ ᱵᱟᱝᱟ, ᱡᱟᱦᱟᱸ ᱛᱤᱥ ᱨᱮᱦᱚᱸᱢ ᱠᱤᱨᱤᱧ ᱫᱟᱲᱮᱭᱟᱜ ᱜᱮᱭᱟ᱾ ᱛᱚ ᱵᱷᱟᱹᱵᱤᱭᱮᱫ ᱟᱹᱧ 3 ᱪᱟᱸᱫᱚ ᱜᱟᱱ ᱜᱮ ᱦᱩᱭ ᱠᱟᱱᱟ, ᱢᱟᱱᱮ ᱠᱞᱮᱢ ᱠᱚᱦᱚᱸ ᱜᱟᱱᱚᱜ ᱜᱮᱭᱟ ᱯᱟᱞᱮᱱ ᱪᱮᱫ ᱠᱚ᱾ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱦᱚᱸ ᱢᱟ, ᱦᱚᱸ ᱟᱥᱚ ᱡᱤᱵᱟ ᱛᱚᱲᱠᱚ ᱟᱥᱚ᱾ ᱛᱟᱨᱯᱚᱨᱮ ᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱝᱠᱟ ᱜᱤᱧ ᱢᱩᱪᱟᱹᱫ ᱛᱟᱵᱚᱱᱟ᱾ ᱟᱨ ᱛᱮᱦᱮᱧ ᱫᱚ ᱱᱟᱦᱟᱜ ᱠᱟᱹᱡ ᱵᱮᱥ ᱫᱷᱟᱨᱟ ᱛᱮᱜᱮᱧ ᱨᱚᱲ ᱫᱟᱲᱮᱭᱟᱜ ᱠᱟᱱ ᱛᱟᱵᱚᱱ ᱛᱮ ᱱᱟᱦᱟᱜ ᱵᱷᱤᱰᱤᱭᱳᱧ ᱵᱮᱱᱟᱣᱮᱫᱼᱟ᱾